ᱦᱮᱸ, ᱡᱚᱦᱟᱨ ᱜᱮ ᱢᱟᱠᱩ ᱦᱮᱢᱵᱨᱚᱢ, ᱡᱚᱦᱟᱨ ᱜᱮ᱾ ᱛᱮᱦᱮᱧ ᱫᱚ ᱥᱮᱛᱟᱜ ᱵᱮᱲᱟ ᱞᱟᱭᱤᱵᱷ ᱨᱮ ᱦᱮᱡ ᱦᱩᱭᱩᱜ ᱠᱟᱱᱟ ᱱᱟᱜ, ᱡᱮᱦᱮᱛᱩ ᱱᱚᱰᱮ ᱢᱤᱫᱴᱟᱝ ᱧᱮᱞ ᱠᱮᱜᱼᱟᱹᱧ ᱡᱮ ᱱᱚᱰᱮ ᱠᱚ ᱠᱷᱮᱞ ᱠᱟᱱᱟ ᱠᱚ, ᱦᱮᱸ ᱥᱮ? ᱛᱚ ᱚᱱᱟ ᱠᱷᱟᱹᱛᱤᱨ ᱛᱮᱦᱮᱧ ᱞᱟᱭᱤᱵᱷ ᱵᱷᱤᱰᱤᱭᱳᱧ ᱫᱮᱠᱷᱟᱣ ᱟᱵᱚᱱ ᱠᱟᱱᱟ ᱡᱮ ᱪᱮᱫ ᱞᱮᱠᱟ ᱱᱚᱛᱮ ᱨᱤᱧ, ᱢᱟᱱᱮ ᱠᱩᱲᱤ ᱜᱤᱫᱽᱨᱟᱹ ᱠᱚ ᱠᱷᱮᱞ ᱜᱮᱭᱟ ᱠᱚ᱾ ᱦᱮᱸ᱾ ᱵᱤᱠᱮᱞ ᱨᱮᱫᱚ, ᱛᱟᱨᱟᱥᱤᱧ ᱵᱮᱲᱟ ᱨᱮᱱᱟᱜ ᱫᱚ ᱞᱟᱭᱤᱵᱷ ᱨᱤᱧ ᱦᱤᱡᱩᱜ ᱜᱮᱭᱟ ᱱᱟᱜ, ᱵᱟᱴ ᱱᱚᱣᱟ ᱢᱤᱫᱴᱟᱝ ᱱᱤᱝᱠᱟᱱᱟᱜ ᱥᱚᱢᱚᱭ ᱵᱟ ᱱᱤᱭᱟᱹ ᱚᱠᱛᱚ ᱫᱚ ᱵᱟᱝ ᱧᱟᱢᱚᱜᱼᱟ ᱱᱟᱜ, ᱛᱚ ᱚᱱᱟ ᱠᱷᱟᱹᱛᱤᱨ ᱱᱚᱛᱮᱧ ᱫᱮᱠᱷᱟᱣ ᱟᱵᱚᱱ ᱠᱟᱱᱟ, ᱱᱚᱛᱮ ᱨᱤᱧ ᱪᱮᱫ ᱞᱮᱠᱟ ᱠᱚᱠᱚ ᱠᱷᱮᱞ ᱜᱮᱭᱟ ᱢᱮᱱᱛᱮ, ᱟᱞᱮ ᱱᱚᱛᱮ ᱠᱩᱲᱤ ᱜᱤᱫᱽᱨᱟᱹ ᱠᱚ᱾ 7 নম্বর কে ধরে রাখ, 7 নম্বর কে ছাড়বি না, 7 নম্বর কে ধরে রাখ। ᱥᱚᱵᱮ ᱱᱩᱠᱩ ᱫᱚ ᱡᱩᱱᱤᱭᱟᱨ ᱜᱮᱭᱟ ᱠᱚ᱾ গুটি পড়ে যা, গুটি পড়ে যা, গুটি পড়ে যা, গুটি পড়ে যা। এদিকে চাপে গুটি। ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱚᱞᱞᱟᱱᱤ, ᱠᱚᱞᱞᱟᱱᱤ ᱠᱟᱱᱟ ᱱᱚᱣᱟ ᱫᱚ, ᱠᱚᱞᱞᱟᱱᱤ᱾ ᱟᱨ ᱱᱚᱜᱼᱚᱭ ᱛᱟᱯᱮ ᱧᱮᱞᱮᱫᱼᱟ ᱯᱮ, ᱱᱚᱜᱼᱚ ᱱᱚᱣᱟ ᱫᱚ ᱦᱩᱭᱩᱜ ᱠᱟᱱᱟ ᱠᱚᱞᱞᱟᱱᱤ ᱥᱤᱠᱠᱷᱟᱭᱚᱛᱚᱱ ᱥᱠᱩᱞ ᱠᱟᱱᱟ ᱱᱚᱣᱟ ᱫᱚ, ᱦᱮᱸ, ᱠᱚᱞᱞᱟᱱᱤ ᱥᱤᱠᱠᱷᱟᱭᱚᱛᱚᱱ ᱥᱠᱩᱞ ᱠᱟᱱᱟ᱾ 7 নম্বর, 7 নম্বর কে দে, লাল বাদশা। এই। Area, area. এই, প্লেয়ারটা নে। প্রথমার্ধে খেলা শেষে আনন্দপুর হাই স্কুল 1 গোলে এগিয়ে আছে। ᱢᱚᱡᱽ ᱜᱮᱭᱟᱞᱮ ᱟᱯᱟᱛᱚᱛᱚ ᱱᱟᱦᱟᱜ᱾ ᱱᱚᱣᱟ ᱫᱚ ᱡᱟᱥᱴ, ᱢᱟᱱᱮ, ᱠᱟᱹᱴᱤᱡ ᱤᱧ ᱫᱮᱠᱷᱟᱣ ᱟᱵᱚᱱ ᱠᱟᱱᱟ ᱡᱮ ᱱᱚᱛᱮ ᱨᱮ ᱪᱮᱫ ᱞᱮᱠᱟ ᱠᱚᱠᱚ ᱠᱷᱮᱞ ᱜᱮᱭᱟ᱾ ᱮᱠᱪᱩᱭᱮᱞᱤ ᱱᱚᱰᱮ ᱫᱚ ᱠᱟᱹᱴᱤᱡ ᱫᱚᱨᱠᱟᱨ ᱠᱷᱟᱹᱛᱤᱨ ᱤᱧ ᱦᱮᱡ ᱟᱠᱟᱱᱟ᱾ ᱟᱫᱚ ᱫᱚᱨᱠᱟᱨ ᱠᱷᱟᱹᱛᱤᱨ ᱜᱮ ᱦᱮᱡ ᱦᱩᱭ ᱞᱮᱱᱟ᱾ ᱟᱫᱚ ᱚᱱᱟ ᱠᱟᱹᱢᱤ ᱦᱚᱸ ᱦᱩᱭᱱᱟ, ᱯᱞᱟᱥ ᱟᱨ ᱱᱚᱰᱮᱧ ᱧᱮᱞᱮᱜᱼᱟ ᱡᱷᱚᱛᱚ ᱦᱚᱲ ᱱᱚᱰᱮ ᱜᱨᱟᱣᱩᱱᱰ ᱨᱮᱠᱚ ᱩᱭᱩᱝ ᱠᱟᱜᱼᱟ ᱠᱚ, ᱡᱮ ᱪᱮᱫ ᱵᱮᱯᱟᱨ ᱜᱨᱟᱣᱩᱱᱰ ᱨᱮ ᱡᱷᱚᱛᱚ ᱦᱚᱲ ᱪᱮᱫ ᱠᱷᱟᱹᱛᱤᱨ ᱠᱚ ᱩᱭᱩᱝ ᱠᱟᱜᱼᱟ᱾ ᱟᱫᱚᱧ ᱧᱮᱞᱮᱫ ᱠᱚᱣᱟ ᱡᱮ ᱱᱚᱰᱮ ᱠᱩᱲᱤ ᱜᱤᱫᱽᱨᱟᱹᱣᱟᱜ ᱠᱷᱮᱞ ᱦᱩᱭᱩᱜ ᱠᱟᱱᱟ, ᱟᱫᱚ ᱪᱚᱞᱚ᱾ ᱱᱚᱰᱮ ᱱᱤᱛᱚᱜ ᱱᱟᱜ ᱤᱧ ᱤᱫᱤᱭᱮᱫ ᱵᱚᱱᱟ ᱡᱟᱦᱟᱸ ᱛᱳᱢᱟᱨ, ᱪᱮᱫ ᱠᱚ ᱞᱟᱹᱭᱟ, ᱡᱟᱦᱟᱸ ᱨᱮ ᱴᱤᱢ ᱚᱠᱟᱨᱮ ᱨᱮᱥᱴ ᱮᱜᱼᱟ ᱠᱚ, ᱫᱩᱲᱩᱵ ᱠᱟᱱᱟ ᱠᱚ᱾ ᱦᱟᱯᱮᱧ ᱪᱮᱫ ᱞᱮᱠᱟᱱᱟᱜ ᱥᱟᱡᱮᱥᱚᱱ ᱵᱟᱝᱟ, ᱚᱱᱟ ᱠᱚ ᱡᱷᱚᱛᱚ ᱟᱯᱮ ᱴᱷᱮᱱᱤᱧ ᱥᱮᱭᱟᱨᱮᱜᱼᱟ ᱱᱟᱜ, ᱧᱮᱞ ᱛᱟᱵᱚᱱ ᱯᱮ᱾ ᱦᱮᱸ᱾ ᱱᱚᱰᱮ ᱫᱚ ᱱᱩᱠᱩ ᱫᱚ ᱢᱤᱫᱴᱮᱱ ᱴᱤᱢ ᱠᱟᱱᱟ ᱠᱚ᱾ ᱟᱨ ᱱᱚᱰᱮ ᱟᱫᱷᱟᱱᱟᱜ ᱨᱤᱡᱟᱨᱵᱷ ᱨᱮ ᱢᱮᱱᱟᱜ ᱠᱚᱣᱟ᱾ ᱱᱚᱰᱮ ᱟᱵᱚ ᱥᱟᱱᱛᱟᱲ ᱜᱤᱫᱽᱨᱟᱹ ᱠᱚᱦᱚᱸ ᱢᱮᱱᱟᱜ ᱠᱚᱣᱟ ᱠᱷᱮᱞ ᱠᱚ, ᱟᱨ ᱟᱵᱚ ᱥᱟᱱᱛᱟᱲᱟᱜ ᱱᱤᱭᱟᱹ ᱯᱚᱨ ᱱᱟᱜ ᱟᱵᱚ ᱠᱩᱲᱤ, ᱢᱟᱱᱮ ᱠᱚᱲᱟ ᱜᱤᱫᱽᱨᱟᱹᱣᱟᱜ ᱠᱷᱮᱞ ᱦᱩᱭᱩᱜᱼᱟ ᱱᱟᱜ᱾ আরে আমি পরের বার স্যার যখন বকলো, তারপর যখন ম্যাচ চলছিল তখন কেউ ভালো খেলছিল না। খেলার পর সবাই ভালো খেলছে। না ভাই, ওরা প্র্যাকটিসে যা করে, খেলার মাঠে এসে মাথা পুরো আর মুখে খালি ভাই বেরিয়ে যায়। চল, চল, ওপরে ওঠ। ওপরে যা, সুমনা। ওপরে যা। সুমনা, ওপরে চলে যা। দিশা, মিডলে চলে আয়। মিডলে চলে আয়। ওই দেখ, বলগুলো ফটো তুলে করছে। ᱟᱵᱟᱨ ᱜᱳᱞ, ᱟᱱᱚᱱᱫᱚᱯᱩᱨ ᱦᱟᱭ ᱥᱠᱩᱞ 2-0 ᱵᱮᱵᱚᱫᱷᱟᱱᱮ ᱮᱜᱤᱭᱮ ᱟᱪᱷᱮ᱾ দুখানা গোল করে ফেলেছে না। ᱳᱭᱮᱥᱴ ᱵᱮᱝᱜᱚᱞ᱾ মার, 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 মার করছে। আরে তোরা এক জায়গায় বসে বল কাটাবাজ করবি। আরে ফাঁকা হয়ে খেল। ᱥᱟᱞᱟᱢ, ᱡᱚᱦᱟᱨ ᱜᱮ ᱥᱟᱞᱟᱢ᱾ ᱥᱟᱞᱟᱢ, ᱟᱢ ᱫᱚ ᱚᱠᱟ ᱠᱷᱚᱱᱮᱢ ᱞᱟᱹᱭᱮᱜᱼᱟ? চেঞ্জ হবে, চেঞ্জ হবে। Left, left. Now left. ᱟᱪᱪᱷᱟ, ᱟᱹᱰᱤ ᱱᱟᱯᱟᱭ ᱠᱟᱛᱷᱟ᱾ ᱮᱠᱪᱩᱭᱮᱞᱤ ᱱᱚᱣᱟ ᱴᱟᱭᱤᱢ ᱦᱮᱡ ᱨᱮᱱᱟᱜ ᱠᱟᱨᱚᱱ ᱫᱚ ᱦᱩᱭᱩᱜ ᱠᱟᱱ ᱛᱤᱧᱟᱹ, ᱢᱟᱱᱮ ᱱᱚᱣᱟ ᱞᱟᱭᱤᱵᱷ ᱠᱚᱨᱟᱣ ᱦᱩᱭᱩᱜ ᱠᱟᱱᱟ ᱮ ᱠᱟᱨᱚᱱ ᱛᱮ, ᱱᱚᱰᱮ ᱱᱚᱣᱟ ᱥᱮᱱ, ᱢᱟᱱᱮ ᱱᱚᱣᱟ ᱥᱟᱭᱤᱰ ᱨᱮ ᱢᱤᱫᱴᱟᱝ ᱠᱟᱹᱢᱤ ᱛᱟᱦᱮᱸ ᱞᱮᱱ ᱛᱤᱧᱟᱹ᱾ ᱟᱫᱚ ᱚᱱᱟ ᱠᱟᱹᱢᱤ ᱠᱷᱟᱹᱛᱤᱨ ᱜᱮ ᱱᱚᱛᱮ ᱦᱮᱡ ᱞᱮᱱᱟᱹᱧ᱾ ᱟᱫᱚ ᱧᱮᱞᱮᱫ ᱠᱚᱣᱟᱹᱧ ᱡᱮ ᱥᱟᱭᱤᱰ ᱠᱷᱚᱱ, ᱡᱮ ᱨᱟᱥᱛᱟ ᱥᱟᱭᱤᱰ ᱠᱷᱚᱱ ᱡᱷᱚᱛᱚ ᱨᱮ ᱜᱨᱟᱣᱩᱱᱰ ᱨᱮᱠᱚ ᱡᱷᱚᱛᱚ ᱦᱚᱲ ᱠᱚ ᱠᱚᱭᱚᱜ ᱠᱟᱜᱼᱟ᱾ ᱟᱨ ᱡᱮ ᱪᱮᱫ ᱵᱮᱯᱟᱨ? ᱛᱚ ᱪᱚᱞᱚ, ᱪᱚᱞᱚ, ᱧᱮᱞᱮᱫ ᱟᱹᱧ ᱡᱮ ᱱᱚᱰᱮ ᱠᱷᱮᱞᱟ ᱦᱩᱭᱩᱜ ᱠᱟᱱᱟ᱾ ᱪᱚᱞᱚ, ᱱᱤᱝᱠᱟᱱᱟᱜ ᱥᱚᱢᱚᱭ ᱟᱨ ᱚᱠᱛᱚ ᱫᱚ ᱵᱟᱝ ᱧᱟᱢᱚᱜᱼᱟ ᱱᱟᱜ᱾ ᱛᱚ ᱚᱱᱟ ᱠᱷᱟᱹᱛᱤᱨ 10-5 ᱢᱤᱱᱤᱴ ᱵᱟ ᱡᱟᱦᱟᱸ ᱛᱤᱱᱟᱹᱜ ᱢᱤᱱᱤᱴ ᱜᱮ ᱦᱩᱭ ᱦᱚᱪᱚᱱᱚᱜ, ᱛᱚ ᱢᱚᱱᱮ ᱠᱮᱫ ᱟᱹᱧ ᱡᱮ ᱪᱚᱞᱚ ᱱᱤᱭᱟᱹ ᱛᱮᱦᱮᱧᱤᱧ ᱥᱩᱴ ᱞᱮᱜᱮ ᱵᱟ ᱟᱯᱮ ᱠᱚ ᱤᱧ ᱫᱮᱠᱷᱟᱣ ᱟᱵᱚᱱ ᱞᱮᱜᱮ ᱡᱮ ᱟᱞᱮ ᱱᱚᱛᱮ ᱪᱮᱫ ᱞᱮᱠᱟ ᱠᱩᱲᱤ ᱜᱤᱫᱽᱨᱟᱹ ᱠᱚᱠᱚ ᱠᱷᱮᱞ ᱜᱮᱭᱟ ᱠᱚ᱾ ᱱᱚᱣᱟ ᱫᱚ ᱮᱠᱪᱩᱭᱮᱞᱤ ᱥᱠᱩᱞ ᱨᱮᱱᱟᱜ ᱴᱩᱨᱱᱟᱢᱮᱱᱴ ᱠᱟᱱᱟ ᱟᱨ ᱦᱩᱭᱩᱜ ᱠᱟᱱᱟ ᱱᱟᱜ᱾ ᱟᱨ ᱱᱩᱠᱩ ᱞᱟᱞ ᱵᱮᱪ ᱱᱚᱰᱮ ᱢᱮᱱᱟᱜ ᱠᱚᱣᱟ, ᱱᱩᱠᱩ ᱥᱟᱞᱟᱜ ᱱᱟᱜ ᱜᱟᱯᱟ ᱢᱮᱱᱟᱜ ᱛᱟᱠᱚᱣᱟ᱾ ᱱᱩᱠᱩ ᱡᱮᱦᱮᱛᱩ ᱡᱟᱦᱟᱸᱭ ᱮᱥ ᱠᱟᱞᱟᱨ ᱢᱮᱱᱟᱜ ᱠᱚᱣᱟ, ᱮᱥ ᱠᱟᱞᱟᱨ ᱫᱚ ᱱᱟᱜ ᱱᱩᱠᱩ 2 ᱜᱳᱞ ᱛᱮᱠᱚ ᱞᱟᱦᱟ ᱟᱠᱟᱱᱟ ᱠᱚ᱾ এখনই হবে চেঞ্জ। পরে, পরে, দেখা, দেখা, দেখা। ওদের গোলকিটাই মেন নেই, গোল, আবার গোল। এই বলটা সেভ করলো, আর আগে বলগুলো সেভ করতে পারেনি। এটা খুব সুন্দর সেভ করেছে গোলটা। অ্যাকচুয়ালি তখন মানে সব খিচুড়ি হয়ে গেছিল, সেই জন্য। ও নার্ভাস হয়ে গেছে, মানে এর থেকে লুজ বল সেভ করতে হবে বেচারি। হ্যাঁ। সেটাই তো বলছি। আরে একদম ডাইরেক্ট হিট এই বলটা সেভ করে নিয়েছে। আমাদের পূর্ণিমার মতো। ᱦᱟᱸᱥᱫᱟ, ᱦᱟᱸᱥᱫᱟ ᱨᱟᱡᱽ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱦᱮᱸ ᱥᱮ? হাই স্কুল কোচ ম্যানেজার উদ্দেশ্যে বলা হচ্ছে, আপনার টিম নিয়ে লাইন আপ করান। সরস্বতী স্টার স্টেট বিদ্যাপীঠ কোচ ম্যানেজার উদ্দেশ্যে বলা হচ্ছে, আপনার টিম লাইন আপের জন্য। পরবর্তী খেলা বীর সিধু কানহু হাই স্কুল ভার্সেস সরস্বতী স্টার স্টেট বিদ্যাপীঠ। কোচ এবং ম্যানেজারের উদ্দেশ্যে বলা হচ্ছে, আপনাদের টিম দিয়ে মাঠে ᱦᱮᱸ ᱢᱮᱰᱟᱢ᱾ ᱟᱪᱪᱷᱟ, ᱟᱨᱡᱮᱱ, ᱚᱡᱤᱛ ᱢᱩᱨᱢᱩ, ᱤᱧᱟᱹᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮᱜᱮ, ᱵᱟᱴ ᱛᱮᱦᱮᱧ ᱡᱟᱦᱟᱸ ᱡᱟᱭᱜᱟ ᱨᱮ ᱢᱤᱱᱟᱹᱧᱟ, ᱦᱮᱸ, ᱛᱚ ᱱᱚᱣᱟ ᱡᱟᱭᱜᱟ ᱨᱮᱫᱚ ᱱᱚᱜᱼᱚᱭ ᱛᱚᱨᱟ ᱱᱮᱠᱥᱴ ᱴᱩᱨᱱᱟᱢᱮᱱᱴ ᱡᱟᱦᱟᱸ ᱦᱩᱭᱩᱜ ᱞᱟᱹᱜᱤᱫ ᱱᱟᱜ, ᱱᱩᱠᱩ ᱱᱚᱛᱮ ᱨᱮ ᱢᱮᱱᱟᱜ ᱠᱚᱣᱟ ᱥᱟᱡᱮᱥᱴ᱾ ᱱᱩᱠᱩ ᱫᱚ ᱦᱩᱭᱩᱜ ᱠᱟᱱᱟ ᱠᱚ ᱠᱚᱞᱞᱟᱱᱤ ᱵᱤᱨ ᱥᱤᱫᱩ ᱱᱚᱜᱚᱨ ᱨᱤᱱ ᱠᱟᱱᱟ ᱠᱚ ᱱᱟᱜ, ᱡᱟᱦᱟᱸ ᱯᱷᱮᱢᱟᱥ ᱧᱩᱛᱩᱢ ᱯᱮ ᱟᱸᱡᱚᱢ ᱟᱠᱟᱫ ᱜᱮᱭᱟ, ᱡᱟᱦᱟᱸ ᱠᱚᱞᱞᱟᱱᱤ 5 ᱱᱚᱢᱵᱚᱨ᱾ ᱱᱤᱭᱟᱹ ᱯᱚᱨ ᱱᱩᱠᱩᱣᱟᱜ ᱠᱷᱮᱞᱟ ᱦᱩᱭᱩᱜᱼᱟ ᱱᱟᱜ, ᱟᱨ ᱠᱩᱲᱤ ᱦᱚᱯᱚᱱᱟᱜ ᱠᱷᱮᱞᱟ ᱫᱚ ᱦᱩᱭᱩᱜ ᱠᱟᱱᱟ ᱡᱟᱦᱟᱸᱭ ᱱᱚᱰᱮ ᱵᱟᱨᱭᱟ ᱠᱟᱞᱟᱨ ᱢᱮᱱᱟᱜ ᱠᱤᱱᱟ, ᱡᱟᱦᱟᱸᱭ ᱢᱤᱫᱴᱟᱝ ᱮᱥ ᱠᱟᱞᱟᱨ ᱢᱮᱱᱟᱭᱟ ᱟᱨ ᱢᱤᱫᱴᱟᱝ ᱤᱭᱮᱞᱳ ᱢᱮᱱᱟᱭᱟ᱾ ᱤᱭᱮᱞᱳ ᱫᱚ ᱢᱤᱫᱴᱟᱝ ᱜᱳᱞ ᱦᱚᱸ ᱵᱟᱝ ᱮ ᱜᱳᱞ ᱟᱠᱟᱫᱼᱟᱭ, ᱟᱨ ᱱᱩᱭ ᱱᱟᱜ ᱮᱥ ᱠᱟᱞᱟᱨ ᱵᱟᱨᱭᱟ ᱜᱳᱞ ᱛᱮ ᱞᱟᱦᱟ ᱟᱠᱟᱱᱟᱭ᱾ ᱟᱨ ᱱᱩᱭ ᱮᱥ ᱠᱟᱞᱟᱨ ᱥᱟᱞᱟᱜ ᱜᱮ ᱡᱟᱦᱟᱸᱭ ᱨᱮᱰ ᱠᱟᱞᱟᱨ ᱢᱮᱱᱟᱜ ᱠᱚᱣᱟ, ᱜᱟᱯᱟ ᱩᱱᱠᱩᱣᱟᱜ ᱴᱩᱨᱱᱟᱢᱮᱱᱴ ᱦᱩᱭᱩᱜᱼᱟ᱾ এই আবার কালকে ফাইনাল, হ্যাঁ? কটায় কালকে ফাইনাল বলছি? ভাই, তোরা কোন ক্লাব থেকে? ᱚ, ᱱᱩᱠᱩ ᱫᱚ ᱜᱷᱚᱥᱯᱟᱲᱟ ᱨᱤᱱ ᱠᱟᱱᱟ ᱠᱚ ᱱᱩᱠᱩ ᱫᱚ ᱱᱟᱜ᱾ ᱟᱨ ᱠᱚᱞᱞᱟᱱ ᱧᱩᱛᱩᱢ ᱦᱚᱲ ᱠᱚ ᱢᱮᱱᱟᱜ ᱠᱚᱣᱟ, ᱧᱮᱞ ᱠᱮᱫ ᱠᱚᱣᱟ᱾ ᱢᱩᱨᱢᱩ ᱪᱮᱱᱮᱞ᱾ ᱱᱚᱣᱟ ᱠᱷᱮᱞᱟ ᱫᱚ ᱦᱩᱭᱩᱜ ᱠᱟᱱᱟ ᱱᱚᱣᱟ ᱡᱟᱦᱟᱸ ᱠᱚᱞᱭᱟᱱᱤ ᱥᱤᱠᱠᱷᱟᱭᱚᱛᱚᱱ ᱥᱠᱩᱞ ᱨᱮ ᱠᱟᱱᱟ ᱱᱚᱣᱟ ᱫᱚ᱾ ᱫᱟᱨᱮᱭᱮᱱᱟ ᱠᱚ ᱮᱥ ᱠᱟᱞᱟᱨ᱾ আনন্দপুর হাই স্কুল আরো এক গোলে এগিয়ে গেল। ᱱᱩᱠᱩ ᱫᱚ ᱟᱱᱚᱱᱫᱚᱯᱩᱨ ᱦᱟᱭ ᱥᱠᱩᱞ ᱠᱟᱱᱟ ᱠᱚ ᱱᱩᱠᱩ ᱫᱚ᱾ ᱟᱨ ᱱᱚᱜᱼᱚᱭ ᱛᱚᱨᱟ ᱥᱠᱩᱞ, ᱱᱚᱣᱟ ᱫᱚ ᱦᱩᱭᱩᱜ ᱠᱟᱱᱟ ᱠᱚᱞᱭᱟᱱᱤ ᱥᱤᱠᱠᱷᱟᱭᱚᱛᱚᱱ ᱥᱠᱩᱞ ᱠᱟᱱᱟ, ᱦᱮᱸ ᱥᱮ? ᱟᱨ ᱱᱚᱣᱟ ᱫᱚ ᱥᱠᱩᱞ ᱴᱩᱨᱱᱟᱢᱮᱱᱴ ᱜᱮ ᱦᱩᱭᱩᱜ ᱠᱟᱱᱟ᱾ ᱱᱤᱛᱚᱜ ᱠᱩᱲᱤ ᱦᱚᱯᱚᱱᱟᱜ ᱦᱩᱭᱩᱜ ᱠᱟᱱᱟ, ᱯᱚᱨᱮ ᱛᱮᱫᱚ ᱱᱩᱠᱩ ᱠᱚᱲᱟ ᱦᱚᱯᱚᱱᱟᱜ ᱦᱩᱭᱩᱜᱼᱟ᱾ ᱱᱚᱛᱮ ᱨᱮᱫᱚ ᱢᱮᱱᱟᱜ ᱠᱚᱣᱟ ᱠᱚᱞᱭᱟᱱᱤ, ᱢᱟᱱᱮ ᱪᱮᱫ ᱤᱧ ᱞᱟᱹᱭᱟ, ᱠᱚᱞᱭᱟᱱᱤ ᱜᱷᱳᱥᱯᱟᱲᱟ ᱥᱠᱩᱞ ᱠᱟᱱᱟ ᱱᱚᱣᱟ ᱫᱚ ᱱᱟᱜ, ᱱᱩᱠᱩ ᱫᱚ ᱤᱭᱮᱞᱳ᱾ ᱟᱨ ᱦᱟᱱᱛᱮ ᱨᱮ ᱟᱨ ᱢᱤᱫ ᱦᱚᱲᱮ ᱛᱟᱨᱟ ᱮᱞᱟᱣᱩᱱᱥ ᱫᱟᱨᱮᱭᱮᱱᱟ ᱠᱚ ᱮᱥ ᱠᱟᱞᱟᱨ᱾ ᱟᱨ ᱦᱟᱸᱥᱫᱟ ᱨᱟᱡᱽ ᱚᱯᱷᱤᱥᱤᱭᱟᱞ, ᱵᱷᱤᱰᱤᱭᱳ ᱠᱳᱣᱟᱞᱤᱴᱤ ᱮ ᱠᱟᱨᱚᱱ ᱛᱮ ᱵᱷᱟᱹᱜᱤ ᱵᱟᱯᱮ ᱧᱮᱞᱮᱜᱼᱟ, ᱵᱟᱝ ᱧᱮᱞ ᱨᱮᱱᱟᱜ ᱠᱟᱨᱚᱱ ᱦᱩᱭᱩᱜ ᱠᱟᱱᱟ ᱡᱮ ᱛᱮᱦᱮᱧᱟᱜ ᱡᱟᱦᱟᱸ ᱳᱭᱮᱫᱟᱨ ᱥᱮ, ᱛᱮᱦᱮᱧ ᱫᱚ ᱥᱚᱵ ᱛᱷᱮᱠᱮ ᱵᱮᱰ ᱳᱭᱮᱫᱟᱨ ᱠᱟᱱᱟ, ᱚᱱᱟ ᱠᱷᱟᱹᱛᱤᱨ ᱦᱚᱭᱛᱳ ᱠᱳᱣᱟᱞᱤᱴᱤ ᱴᱟᱜ ᱩᱱᱟᱹᱜ ᱵᱟᱹᱧ ᱫᱮᱠᱷᱟᱣ ᱫᱟᱲᱮᱭᱟᱵᱚᱱ ᱠᱟᱱᱟ, ᱦᱮᱸ ᱥᱮ? ᱱᱚᱜᱼᱚᱭ, ᱢᱟᱱᱮ, ᱳᱭᱮᱫᱟᱨ ᱴᱟᱜ ᱵᱟᱝ ᱵᱷᱟᱹᱜᱤᱭᱟ, ᱚᱱᱟ ᱠᱷᱟᱹᱛᱤᱨ᱾ ᱟᱪᱪᱷᱟ, ᱪᱚᱞᱚ, ᱛᱮᱦᱮᱧ ᱫᱚ ᱤᱱᱟᱹᱜ ᱜᱤᱧ ᱫᱮᱠᱷᱟᱣ ᱟᱵᱚᱱᱟ, ᱡᱮᱦᱮᱛᱩ ᱱᱚᱣᱟ ᱫᱚ ᱢᱤᱫᱴᱟᱝ ᱱᱚᱣᱟ ᱫᱚ ᱯᱷᱤᱠᱥᱰ ᱠᱚᱨᱟ ᱴᱟᱭᱤᱢ ᱦᱚᱸ ᱵᱟᱝ ᱛᱟᱦᱮᱸ ᱞᱮᱱ ᱛᱤᱧᱟ ᱡᱮ ᱤᱧ ᱞᱟᱭᱤᱵᱷ ᱨᱤᱧ ᱦᱤᱡᱩᱜᱼᱟ ᱢᱮᱱᱛᱮ᱾ ᱡᱚᱠᱷᱚᱱ ᱴᱟᱭᱤᱢ ᱨᱮ ᱦᱮᱡ ᱨᱮᱱᱟᱜ, ᱛᱚᱠᱷᱚᱱ ᱦᱮᱡ ᱦᱩᱭᱩᱜᱼᱟ ᱱᱟᱜ᱾ ᱮ ᱵᱟᱹᱵᱩ, ᱟᱯᱮ ᱫᱚ ᱚᱠᱟᱨᱮ? ᱚᱠᱟᱨᱮ? ᱥᱤᱠᱠᱷᱟᱭᱚᱛᱚᱱ? ᱟᱪᱪᱷᱟ, ᱱᱤᱛᱚᱜ ᱡᱟᱦᱟᱸᱭ ᱠᱷᱮᱞ ᱦᱩᱭᱩᱜ ᱫᱚ, ᱩᱱᱠᱩ ᱫᱚ ᱚᱠᱟᱨᱮᱱ ᱠᱟᱱᱟ? ᱱᱩᱠᱩ ᱛᱟᱨᱟ 5 ᱱᱚᱢᱵᱚᱨ ᱨᱮᱱ ᱜᱤᱫᱽᱨᱟᱹ ᱡᱷᱚᱛᱚ᱾ ᱦᱟᱭ ᱜᱚᱫ ᱠᱟᱜ ᱯᱮ ᱞᱚᱜᱚᱱ᱾ ᱪᱚᱞᱚ, ᱛᱮᱦᱮᱧᱟᱜ ᱮᱯᱤᱥᱳᱰ ᱱᱚᱰᱮ ᱜᱤᱧ ᱢᱩᱪᱟᱹᱫ ᱮᱫᱟ᱾ ᱟᱨ ᱱᱮᱠᱥᱴ ᱮᱯᱤᱥᱳᱰ ᱨᱮᱱᱟᱜ ᱟᱵᱟᱨ ᱫᱤᱱᱟᱹᱢ ᱢᱟᱵᱚᱱ ᱧᱟᱯᱟᱢ ᱜᱮᱭᱟ᱾ ᱛᱚ ᱪᱚᱞᱚ, ᱛᱮᱦᱮᱧ ᱫᱚ ᱴᱟᱴᱟ, ᱵᱟᱭ ᱵᱟᱭ᱾ আনন্দপুর হাই স্কুল 3-0 গোলে কল্যাণী শিক্ষায়তনকে পরাস্ত করে।